ᱥᱮᱸᱫᱽᱨᱟ ᱠᱟᱨᱠᱟ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱛᱤᱦᱤᱧ ᱱᱩᱭ ᱤᱧ ᱥᱚᱸᱜᱮ ᱨᱮ ᱱᱩᱭ ᱧᱮᱯᱮᱞ ᱦᱚᱲ ᱠᱟᱱ ᱜᱮᱭᱟᱭ, ᱠᱚᱨᱱᱮᱞᱤᱭᱩᱥ ᱫᱟᱫᱟ᱾ ᱛᱤᱦᱤᱧ ᱱᱩᱭ ᱥᱚᱸᱜᱮ ᱟᱨᱦᱚᱸ ᱧᱟᱯᱟᱢ ᱦᱩᱭ ᱠᱟᱱᱟ᱾ ᱛᱚᱵᱮ ᱱᱩᱭ ᱥᱚᱸᱜᱮ ᱢᱤᱫ ᱵᱟᱨ ᱠᱟᱛᱷᱟ ᱜᱟᱯᱟᱞᱢᱟᱨᱟᱣ ᱞᱟᱹᱜᱤᱫ ᱛᱮ᱾ ᱟᱪᱪᱷᱟ ᱫᱟᱫᱟ, ᱟᱢ ᱪᱟ ᱮᱱᱦᱚᱸᱢ ᱧᱮᱯᱮᱞ ᱦᱚᱲ ᱠᱟᱱ ᱨᱮᱦᱚᱸ, ᱛᱷᱚᱲᱟ ᱫᱤᱥᱚᱢ ᱦᱚᱲ ᱩᱯᱨᱩᱢ, ᱛᱷᱚᱲᱟ ᱟᱢᱟᱜ ᱧᱩᱛᱩᱢ ᱞᱟᱹᱭ ᱟᱠᱚ ᱢᱮ, ᱟᱢᱟᱜ ᱢᱚᱪᱟ ᱠᱷᱚᱡ᱾ ᱤᱧᱟᱹᱜ ᱧᱩᱛᱩᱢ ᱫᱚ ᱠᱚᱨᱱᱮᱞᱤᱭᱩᱥ ᱢᱩᱨᱢᱩ, ᱟᱛᱳ ᱫᱚ ᱯᱟᱦᱟᱲᱯᱩᱨ, ᱫᱟᱢᱤᱱ ᱪᱷᱮᱛᱨᱚ ᱨᱮ ᱯᱟᱲᱟᱜ ᱠᱟᱱᱟ, ᱟᱨ ᱡᱮᱞᱟ ᱫᱚ ᱫᱩᱢᱠᱟ, ᱛᱷᱟᱱᱟ ᱫᱚ ᱜᱳᱯᱤᱠᱟᱱᱫᱚᱨ, ᱟᱨ ᱤᱧᱟᱹᱜ ᱧᱩᱛᱩᱢ ᱢᱟ ᱠᱚᱨᱱᱮᱞᱤᱭᱩᱥ ᱢᱩᱨᱢᱩ᱾ ᱟᱪᱪᱷᱟ, ᱛᱚᱵᱮ ᱫᱟᱫᱟ, 18 ᱡᱩᱱ ᱦᱤᱞᱳᱜ ᱨᱮᱭᱟᱜ ᱠᱟᱛᱷᱟ ᱜᱮ ᱛᱷᱚᱲᱟ ᱟᱢᱤᱧ ᱠᱩᱞᱤᱭᱮᱫ ᱢᱮᱭᱟ, ᱚᱱᱟ ᱵᱟᱵᱚᱫ ᱜᱮ ᱛᱷᱚᱲᱟ ᱞᱟᱝ ᱜᱟᱯᱟᱞ ᱢᱟᱨᱟᱣ ᱞᱮᱜᱮ᱾ 18 ᱡᱩᱱ ᱦᱤᱞᱳᱜ ᱫᱚ ᱚᱞ ᱪᱤᱠᱤ ᱦᱩᱞ ᱵᱟᱹᱭᱥᱤ ᱥᱮᱫ ᱠᱷᱚᱡ ᱫᱩᱢᱠᱟ ᱨᱮᱭᱟᱜ ᱟᱣᱩᱴᱰᱳᱨ ᱥᱴᱮᱰᱤᱭᱟᱢ ᱨᱮ ᱚᱸᱰᱮ ᱥᱮᱢᱞᱮᱫ ᱦᱩᱭ ᱞᱮᱱᱟ᱾ ᱟᱨ ᱡᱟᱦᱟᱸᱭ ᱚᱞ ᱪᱤᱠᱤ ᱠᱚ ᱵᱤᱨᱳᱫᱮᱫ, ᱩᱱ ᱦᱤᱞᱳᱜ ᱜᱮ ᱩᱱᱠᱩ ᱦᱚᱸ ᱫᱩᱢᱠᱟ ᱨᱮᱭᱟᱜ ᱯᱚᱨᱤᱥᱚᱫᱚᱱ ᱨᱮ, ᱡᱟᱦᱟᱸ ᱥᱟᱨᱠᱤᱴ ᱦᱟᱣᱩᱥ ᱨᱮ ᱩᱱᱠᱩ ᱠᱚ ᱥᱮᱢᱞᱮᱫ ᱠᱚ ᱦᱩᱭ ᱦᱚᱪᱚ ᱞᱮᱫᱟ᱾ ᱯᱮᱯᱟᱨ ᱢᱟᱫᱽᱫᱷᱚᱢ ᱛᱮ ᱵᱟᱲᱟᱭᱚᱜ ᱠᱟᱱᱟ, ᱯᱨᱮᱥ ᱠᱚᱱᱯᱷᱟᱨᱮᱱᱥ ᱠᱚ ᱦᱩᱭ ᱦᱚᱪᱚ ᱞᱮᱫᱟ᱾ ᱛᱚ ᱱᱚᱣᱟ ᱵᱟᱵᱚᱫ ᱜᱮ ᱟᱢ ᱢᱤᱫ ᱵᱟᱨ ᱠᱟᱛᱷᱟᱧ ᱠᱩᱞᱤᱭᱮᱫ ᱢᱮᱭᱟ, ᱡᱮ ᱩᱱᱠᱩ ᱫᱚᱠᱚ ᱞᱟᱹᱭᱟᱹᱜᱚᱜ ᱠᱟᱱᱟ ᱡᱮ ᱥᱤᱫᱩ ᱠᱟᱹᱱᱦᱩ ᱢᱩᱨᱢᱩ ᱵᱤᱥᱥᱚᱵᱤᱫᱽᱫᱟᱞᱚᱭ ᱨᱮᱱ ᱠᱟᱱᱟ ᱠᱚ, ᱯᱟᱹᱴᱷᱩᱣᱟᱹ ᱠᱚᱲᱟ ᱠᱩᱲᱤ ᱠᱟᱱᱟ ᱠᱚ, ᱟᱨ ᱩᱱᱠᱩ ᱫᱚ ᱥᱴᱩᱰᱮᱱᱴ ᱤᱭᱩᱱᱤᱭᱚᱱ ᱟᱠᱚ ᱠᱚ ᱵᱮᱱᱟᱣ ᱟᱠᱟᱫᱟ, ᱟᱨ ᱚᱱᱟᱨᱮ ᱩᱱᱠᱩ ᱫᱚᱠᱚ ᱚᱞᱪᱤᱠᱤ ᱵᱤᱨᱳᱫᱷ ᱛᱮᱭᱟᱜ ᱠᱚ ᱜᱟᱞᱢᱟᱨᱟᱣ ᱠᱮᱫᱟ᱾ ᱛᱚᱵᱮ ᱱᱚᱣᱟ ᱠᱚ ᱵᱟᱠᱷᱨᱟ ᱜᱮ ᱟᱢ ᱴᱷᱮᱡ ᱫᱚ ᱠᱟᱛᱷᱟ ᱛᱷᱚᱲᱟ ᱜᱟᱯᱟᱞᱢᱟᱨᱟᱣ ᱨᱮᱭᱟᱜ, ᱡᱮ ᱚᱱᱟ ᱥᱴᱩᱰᱮᱱᱴ ᱤᱭᱩᱱᱤᱭᱚᱱ ᱨᱮᱱ ᱚᱫᱽᱫᱷᱚᱠᱥ ᱡᱟᱦᱟᱸᱭ ᱠᱟᱱᱟᱭ ᱵᱤᱱᱳᱫ ᱦᱟᱸᱥᱫᱟ, ᱩᱱᱤ ᱫᱚ ᱱᱚᱣᱟ ᱠᱟᱛᱷᱟᱭ ᱢᱮᱱᱫᱟ ᱡᱮ ᱵᱟᱦᱨᱮ ᱦᱚᱲ ᱡᱟᱦᱟᱸᱭ ᱫᱚ ᱥᱟᱱᱛᱟᱞᱤ ᱵᱟᱠᱚ ᱵᱟᱲᱟᱭᱟ, ᱥᱟᱱᱛᱟᱞᱤ ᱵᱟᱠᱚ ᱯᱟᱲᱦᱟᱜ ᱠᱟᱱᱟ, ᱩᱱᱠᱩ ᱦᱚᱲ ᱫᱚ ᱱᱚᱰᱮ ᱱᱚᱣᱟ ᱨᱮᱭᱟᱜ ᱜᱮᱭᱟᱱ ᱵᱟᱠᱚ ᱦᱟᱹᱴᱤᱧ ᱞᱮᱠᱷᱟᱡ, ᱦᱮᱸ, ᱟᱹᱰᱤ ᱵᱮᱥ ᱦᱩᱭ ᱠᱚᱜᱼᱟ᱾ ᱟᱨ ᱩᱱᱤ ᱱᱚᱣᱟ ᱦᱚᱸᱭ ᱢᱮᱱᱫᱟ ᱡᱮ ᱥᱟᱱᱛᱟᱞᱤ ᱚᱞᱚᱜ ᱯᱟᱲᱦᱟᱜ ᱠᱚᱲᱟ ᱠᱩᱲᱤ ᱫᱚ ᱟᱹᱰᱤ ᱰᱷᱮᱨ ᱵᱟᱲᱟᱭ ᱢᱮᱱᱟᱜ ᱛᱟᱠᱚᱣᱟ᱾ ᱟᱫᱚ ᱱᱚᱣᱟ ᱨᱮ ᱟᱢ ᱪᱮᱫ ᱞᱮᱠᱟᱢ ᱢᱮᱱ ᱠᱮᱭᱟ? ᱩᱱᱤ ᱫᱚ ᱱᱚᱣᱟ ᱠᱚ ᱢᱮᱱᱫᱟ ᱡᱮ ᱱᱚᱣᱟ ᱫᱚ ᱵᱟᱝ ᱴᱷᱤᱠᱟᱜ ᱠᱟᱱᱟ ᱱᱚᱣᱟ ᱫᱚ᱾ ᱡᱩᱫᱤ ᱱᱚᱣᱟ ᱥᱟᱱᱛᱟᱞ ᱯᱟᱨᱜᱟᱱᱟ ᱨᱮ ᱥᱮ ᱡᱷᱟᱲᱠᱷᱚᱸᱰ ᱨᱮ ᱚᱞ ᱪᱤᱠᱤ ᱡᱚᱵᱚᱨ ᱡᱚᱥᱛᱤ ᱠᱚ ᱛᱷᱚᱯᱟᱣᱟ, ᱮᱸᱰᱮᱠᱷᱟᱡ ᱱᱚᱣᱟ ᱞᱟᱹᱜᱤᱫ ᱫᱚ ᱢᱤᱫ ᱢᱟᱨᱟᱝ ᱦᱩᱞ ᱦᱩᱭᱩᱜᱼᱟ, ᱚᱱᱟ ᱢᱮᱱ ᱠᱟᱛᱮᱫ ᱩᱱᱤ ᱫᱚ ᱱᱚᱣᱟᱭ ᱨᱚᱲ ᱠᱟᱫᱟ᱾ ᱛᱚᱵᱮ ᱱᱚᱣᱟ ᱵᱟᱵᱚᱛ ᱨᱮ ᱟᱢ ᱪᱮᱫ ᱮᱢ ᱢᱮᱱ ᱠᱮᱭᱟ? ᱚᱠᱟ ᱦᱩᱭᱱᱟ 18 ᱛᱟᱹᱨᱤᱠᱷ, ᱱᱚᱣᱟ ᱨᱮᱫᱚ ᱱᱚᱣᱟᱧ ᱢᱮᱱ ᱠᱮᱭᱟ ᱡᱮ ᱩᱱᱠᱩ ᱚᱠᱚᱭ ᱞᱟᱦᱟ ᱠᱚ ᱵᱤᱨᱳᱫᱷ ᱵᱟᱲᱟᱭᱮᱫ ᱛᱟᱦᱮᱱᱟ, ᱩᱱᱠᱩ ᱜᱮᱠᱚ ᱵᱤᱨᱳᱫᱷ ᱫᱟ ᱱᱤᱛ ᱦᱚᱸ᱾ ᱟᱨ ᱱᱩᱠᱩᱣᱟᱜ ᱢᱟᱱᱥᱟ ᱫᱚ ᱵᱟᱝ ᱵᱩᱡᱷᱟᱹᱜ ᱠᱟᱱᱟ᱾ ᱤᱧ ᱱᱚᱣᱟᱧ ᱢᱮᱱ ᱠᱮᱭᱟ ᱡᱮ ᱯᱩᱨᱟᱹ ᱵᱷᱟᱨᱚᱛ ᱨᱮᱱ ᱥᱮ ᱵᱷᱟᱨᱚᱛ ᱠᱷᱚᱱ ᱵᱟᱦᱨᱮ ᱨᱮᱱ ᱫᱚ ᱥᱟᱱᱛᱟᱲ ᱠᱚ ᱚᱠᱚᱭ ᱵᱚᱱ ᱢᱮᱱᱚᱜᱚᱜ ᱠᱟᱱ, ᱱᱩᱠᱩ ᱫᱚ ᱡᱩᱫᱟᱹ ᱫᱚᱵᱚᱱ ᱵᱟᱝ ᱠᱟᱱᱟ, ᱟᱯᱱᱟᱨ ᱠᱟᱱ ᱜᱮᱭᱟ ᱵᱚᱱ᱾ ᱡᱚᱛᱚ ᱥᱟᱱᱛᱟᱲ ᱨᱮᱱ ᱵᱚᱸᱜᱟ ᱵᱩᱨᱩ ᱠᱚ ᱟᱵᱚᱣᱟᱜ ᱟᱜᱟ ᱯᱩᱡᱟᱹ ᱚᱠᱟ ᱠᱚ ᱦᱩᱭᱩᱜ ᱠᱟᱱ, ᱟᱨ ᱯᱩᱡᱟᱹ ᱡᱟᱭᱜᱟ, ᱢᱟᱱᱮ ᱡᱟᱦᱮᱨ ᱛᱷᱟᱱ, ᱢᱟᱹᱡᱷᱤ ᱛᱷᱟᱱ ᱚᱠᱟ ᱢᱮᱱᱟᱜ, ᱟᱵᱚ ᱫᱚᱵᱚᱱ ᱢᱤᱫ ᱜᱮᱭᱟ᱾ ᱢᱮᱱᱠᱷᱟᱱ ᱡᱟᱦᱟᱸᱭ ᱱᱩᱠᱩ ᱠᱚ ᱵᱤᱨᱳᱫᱷ ᱵᱟᱲᱟᱭᱮᱫ, ᱱᱩᱠᱩ ᱫᱚ ᱤᱧᱟᱹᱜ ᱵᱩᱡᱷᱟᱹᱣ ᱨᱮ ᱱᱩᱠᱩ ᱫᱚ ᱥᱟᱱᱛᱟᱲ ᱫᱚᱠᱚ ᱵᱟᱝ ᱠᱟᱱᱟ᱾ ᱱᱩᱠᱩ ᱫᱚ ᱰᱩᱯᱞᱤᱠᱮᱴ ᱥᱟᱵᱚᱱ ᱞᱮᱠᱟ, ᱡᱮᱭᱥᱮ ᱢᱤᱫᱴᱮᱱ ᱧᱮᱞ ᱞᱮᱠᱷᱟᱡ ᱫᱚ ᱥᱟᱵᱚᱱ ᱢᱮᱱᱟᱜᱼᱟ, ᱵᱚᱞᱮ ᱟᱹᱰᱤ ᱞᱮᱠᱟᱱ ᱦᱚᱲ ᱜᱮᱢ ᱧᱮᱞ ᱴᱷᱤᱠ ᱫᱟᱲᱮᱭᱟᱜᱼᱟ, ᱟᱨ ᱵᱟᱠᱷᱟᱡ ᱫᱚ ᱵᱟᱢ ᱧᱮᱞ ᱴᱷᱤᱠ ᱫᱟᱲᱮᱭᱟᱜᱼᱟ, ᱟᱸᱫᱷᱟ ᱟᱠᱚ ᱢᱤᱫ ᱵᱟᱨ ᱦᱚᱲ ᱫᱚ᱾ ᱪᱮᱫ ᱥᱟᱵᱚᱱ ᱫᱟ? ᱱᱚᱣᱟ ᱫᱚ ᱢᱤᱫᱴᱮᱱ ᱞᱟᱭᱤᱯᱷ ᱵᱚᱭ ᱥᱟᱵᱚᱱ ᱦᱚᱸ ᱢᱮᱱᱟᱜᱼᱟ᱾ ᱟᱪᱪᱷᱟ, ᱟᱪᱪᱷᱟ᱾ ᱦᱮᱸ, ᱟᱫᱚ ᱛᱷᱚᱲᱟ ᱡᱩᱫᱟᱹ ᱜᱮᱭᱟ, ᱢᱮᱱᱠᱷᱟᱱ ᱵᱟᱦᱨᱮ ᱠᱚ ᱵᱮ ᱦᱚᱲ ᱚᱞᱚᱜ ᱯᱟᱲᱦᱟᱜ ᱧᱮᱞ ᱞᱮᱠᱷᱟᱡ, ᱱᱩᱭ ᱫᱚ ᱧᱮᱞ ᱴᱷᱤᱠᱟᱭ ᱵᱚᱞᱮ ᱱᱚᱣᱟ ᱫᱚ ᱰᱩᱯᱞᱤᱠᱮᱴ ᱠᱟᱱᱟ, ᱟᱪᱪᱷᱟ᱾ ᱞᱟᱭᱤᱯᱷ ᱵᱚᱭ ᱫᱚ ᱵᱟᱝ ᱠᱟᱱᱟ᱾ ᱟᱪᱪᱷᱟ᱾ ᱥᱮ ᱚᱱᱠᱟᱱᱟᱜ ᱡᱤᱱᱤᱥ ᱟᱭᱢᱟ ᱢᱮᱱᱟᱜᱼᱟ᱾ ᱟᱪᱪᱷᱟ᱾ ᱟᱫᱚ ᱚᱱᱠᱟ ᱜᱮ ᱱᱩᱠᱩ ᱦᱚᱸ, ᱱᱩᱠᱩ ᱫᱚ ᱰᱩᱯᱞᱤᱠᱮᱴ ᱠᱟᱱᱟ ᱠᱚ᱾ ᱟᱪᱪᱷᱟ᱾ ᱟᱨ ᱤᱧ ᱢᱮᱱᱫᱟ, ᱡᱩᱫᱤ ᱡᱟᱦᱟᱱᱟᱜ ᱚᱱᱠᱟᱱᱟᱜ ᱢᱮᱱᱟᱜ ᱠᱷᱟᱡ ᱫᱚ, ᱟᱯᱮ ᱠᱚ ᱟᱞᱮ ᱠᱚ ᱛᱟᱞᱟᱨᱮ ᱥᱮ ᱟᱵᱚ ᱠᱚ ᱛᱟᱞᱟ ᱨᱮᱵᱚᱱ ᱫᱩᱯᱩᱲᱩᱵ ᱟᱵᱚᱱ, ᱚᱠᱟᱴᱟᱜ ᱠᱷᱟᱢᱭᱟ ᱢᱮᱱᱟᱜᱼᱟ, ᱚᱠᱟᱴᱟᱜ ᱪᱮᱫ ᱞᱮᱠᱟᱱᱟ, ᱚᱱᱟ ᱫᱚ ᱫᱩᱲᱩᱵ ᱠᱟᱛᱮ ᱜᱮ ᱥᱚᱢᱟᱫᱷᱟᱱᱚᱜᱼᱟ, ᱱᱚᱝᱠᱟ ᱵᱤᱨᱳᱫᱷ ᱠᱟᱛᱮ ᱫᱚ ᱵᱟᱝ ᱦᱩᱭᱩᱜᱼᱟ᱾ ᱱᱚᱣᱟ ᱱᱚᱝᱠᱟ ᱵᱩᱡᱷᱟᱹᱜ ᱠᱟᱱ ᱡᱮ ᱱᱚᱰᱮ ᱥᱟᱱᱛᱟᱲ ᱠᱚᱜᱮ ᱪᱟᱵᱟ ᱠᱚ ᱨᱮᱭᱟᱜ ᱜᱮ ᱯᱞᱟᱱᱤᱝ ᱪᱟᱞᱟᱜ ᱠᱟᱱᱟ᱾ ᱟᱨ ᱱᱩᱠᱩ ᱫᱚ ᱚᱠᱚᱭ ᱠᱚ, ᱱᱩᱠᱩ 4 ᱜᱟᱱ ᱢᱮᱱᱟᱜ ᱠᱚᱣᱟ, 3% ᱜᱟᱱ, ᱱᱩᱠᱩ ᱟᱹᱫᱤᱵᱟᱹᱥᱤ ᱠᱚ ᱢᱮᱱᱚᱜ ᱠᱟᱱ ᱥᱟᱱᱛᱟᱲ, ᱱᱩᱠᱩ ᱫᱚ ᱤᱧᱟᱹᱜ ᱵᱩᱡᱷᱟᱹᱣ ᱨᱮᱫᱚ ᱱᱩᱠᱩ ᱥᱟᱱᱛᱟᱲ ᱫᱚᱠᱚ ᱵᱟᱝ ᱠᱟᱱᱟ᱾ ᱟᱪᱪᱷᱟ, ᱚᱱᱟ ᱥᱴᱩᱰᱮᱱᱴ ᱤᱭᱩᱱᱤᱭᱚᱱ ᱨᱮᱱ ᱜᱮ ᱡᱟᱦᱟᱸᱭ ᱫᱚ, ᱩᱱᱤ ᱫᱚ ᱢᱟᱦᱟᱥᱚᱪᱤᱵᱽ ᱮ ᱦᱩᱭᱩᱜ ᱠᱟᱱᱟ, ᱩᱱᱤᱭᱟᱜ ᱧᱩᱛᱩᱢ ᱫᱚ ᱥᱚᱧᱡᱚᱭ ᱦᱮᱢᱵᱨᱚᱢ᱾ ᱩᱱᱤ ᱱᱚᱣᱟᱭ ᱢᱮᱱᱫᱟ ᱡᱮ ᱚᱞ ᱪᱤᱠᱤ ᱫᱚ ᱢᱤᱫᱴᱮᱡ ᱚᱵᱳᱭᱜᱟᱱᱤᱠ ᱞᱤᱯᱤ ᱠᱟᱱᱟ, ᱚᱵᱳᱭᱜᱟᱱᱤᱠ, ᱡᱟᱦᱟᱱ ᱵᱳᱭᱜᱟᱱᱤᱠ ᱫᱚ ᱵᱟᱝ, ᱟᱹᱣᱲᱤ ᱜᱮ ᱱᱚᱣᱟ ᱫᱚ ᱵᱟᱝᱞᱟ ᱟᱨ ᱩᱲᱤᱭᱟ ᱠᱷᱚᱡ ᱠᱚ ᱱᱚᱠᱚᱞ ᱟᱠᱟᱫᱟ᱾ ᱦᱮᱸ, ᱟᱨ ᱱᱚᱣᱟ ᱫᱚ ᱚᱵᱳᱭᱜᱟᱱᱤᱠ ᱮ ᱢᱮᱛᱟᱜ ᱫᱟ᱾ ᱟᱫᱚ ᱪᱮᱫ ᱱᱚᱣᱟ ᱫᱚ ᱪᱮᱫ ᱞᱮᱠᱟ ᱟᱢᱮᱢ ᱩᱱᱤᱭᱟᱜ ᱠᱟᱛᱷᱟ ᱛᱮᱢ ᱵᱩᱡᱷᱟᱹᱣ ᱠᱮᱭᱟ? ᱵᱚᱞᱮ ᱠᱟᱛᱷᱟ ᱫᱚ ᱱᱚᱣᱟ ᱠᱟᱱᱟ ᱡᱮ ᱚᱠᱟᱴᱟᱜ ᱫᱚ ᱵᱤᱜᱽᱜᱟᱱᱤᱠ ᱠᱟᱱᱟ, ᱚᱠᱟᱴᱟᱜ ᱫᱚ ᱵᱟᱝ ᱵᱤᱜᱽᱜᱟᱱᱤᱠ ᱠᱟᱱᱟ᱾ ᱢᱟᱱᱮ ᱫᱮᱵᱽᱱᱟᱜᱽᱨᱤ ᱠᱚᱫᱚ ᱵᱤᱜᱽᱜᱟᱱᱤᱠ ᱠᱟᱱᱟ᱾ ᱚᱠᱟ ᱞᱮᱠᱟ ᱵᱤᱜᱽᱜᱟᱱᱤᱠ? ᱟᱨ ᱨᱳᱢᱟᱱ ᱠᱚᱫᱚ ᱵᱤᱜᱽᱜᱟᱱᱤᱠ ᱠᱟᱱᱟ᱾ ᱚᱠᱟ ᱞᱮᱠᱟᱱᱟᱜ ᱠᱟᱱᱟ? ᱟᱢ ᱚᱱᱟ ᱥᱟᱱᱛᱟᱞᱤ ᱛᱮᱢ ᱚᱞ ᱫᱟ, ᱚᱠᱟ ᱫᱚ ᱨᱳᱢᱟᱱ ᱞᱤᱯᱤᱢ ᱚᱞ ᱫᱟ, ᱚᱱᱟ ᱴᱟᱰᱟᱜ ᱴᱩᱰᱟᱹᱜ ᱫᱚ ᱵᱟᱹᱱᱩᱜ ᱪᱚ ᱚᱱᱟ ᱨᱮᱫᱚ᱾ ᱢᱟᱥᱮ ᱟᱢ ᱧᱮᱞ ᱢᱮ, ABCD, ᱚᱱᱟ ᱴᱩᱰᱟᱹᱜ ᱢᱩᱰᱟᱹᱜ ᱫᱚ ᱵᱟᱹᱱᱩᱜᱼᱟ᱾ ᱴᱩᱰᱟᱹᱜ ᱚᱠᱟ ᱠᱷᱚᱱ ᱡᱚᱱᱚᱢ ᱦᱚᱪᱚ ᱠᱮᱫᱟ? ᱚᱱᱟ ᱫᱚ ᱵᱤᱜᱽᱜᱟᱱᱤᱠ ᱠᱟᱱᱟ ᱥᱮ ᱚᱵᱤᱜᱽᱜᱟᱱᱤᱠ? ᱡᱟᱦᱟᱱᱟᱜ ᱜᱮ ᱱᱚᱝᱠᱟ᱾ ᱟᱨ ᱦᱤᱱᱫᱤ ᱚᱠᱟ ᱠᱟᱱ ᱫᱮᱵᱽᱱᱟᱜᱽᱨᱤ, ᱱᱚᱣᱟ ᱫᱚ ᱡᱟᱦᱟᱸᱭ ᱜᱮ ᱵᱟᱭ ᱢᱮᱱ ᱫᱟᱲᱮᱭᱟᱜᱼᱟ ᱱᱚᱣᱟ ᱫᱚ ᱤᱧᱟᱹᱜ ᱞᱤᱯᱤ ᱠᱟᱱᱟ᱾ ᱱᱚᱣᱟ ᱫᱚ ᱟᱵᱚ ᱵᱷᱟᱨᱚᱛ ᱫᱤᱥᱚᱢ ᱨᱮᱭᱟᱜ ᱢᱤᱫᱴᱟᱝ ᱚᱱᱟ ᱨᱟᱥᱴᱨ ᱞᱤᱯᱤ ᱠᱟᱱᱟ᱾ ᱚᱠᱚᱭ ᱡᱟᱹᱛ ᱦᱚᱸ ᱵᱟᱠᱚ ᱫᱟᱹᱵᱤ ᱫᱟᱲᱮᱭᱟᱜᱼᱟ ᱡᱮ ᱫᱮᱵᱽᱱᱟᱜᱽᱨᱤ ᱫᱚ ᱤᱧᱟᱹᱜ ᱠᱟᱱᱟ᱾ ᱢᱮᱱᱠᱷᱟᱱ ᱡᱟᱦᱟᱸᱭ ᱵᱟᱝᱜᱟᱞ ᱨᱮ ᱵᱟᱝᱞᱟ ᱢᱮᱱᱟᱜᱼᱟ, ᱚᱱᱟ ᱫᱚ ᱡᱟᱦᱟᱸᱭ ᱢᱮᱱ ᱠᱷᱟᱱ ᱫᱚ ᱟᱞᱮᱭᱟᱜ ᱠᱟᱱᱟ, ᱵᱟᱝᱜᱟᱞᱤᱭᱟᱜ ᱠᱟᱱᱟ᱾ ᱯᱟᱧᱡᱟᱵᱽ ᱨᱮ ᱯᱟᱧᱡᱟᱵᱤ ᱟᱠᱚᱣᱟᱜ ᱚᱱᱠᱟ ᱢᱮᱱᱟᱜ ᱛᱟᱠᱚᱣᱟ, ᱢᱟᱨᱟᱴᱷᱟ ᱨᱮ ᱚᱱᱠᱟ ᱟᱠᱚᱣᱟᱜ ᱢᱟᱨᱟᱴᱷᱤ ᱵᱷᱟᱥᱟ ᱢᱮᱱᱟᱜ ᱛᱟᱠᱚᱣᱟ, ᱚᱱᱠᱟ ᱜᱮ ᱥᱟᱱᱛᱟᱲ ᱦᱚᱸ ᱚᱱᱠᱟ ᱜᱮ ᱟᱵᱚᱣᱟᱜ ᱚᱠᱟ ᱦᱩᱭᱩᱜ ᱠᱟᱱ, ᱱᱚᱣᱟ ᱵᱚᱱ ᱢᱮᱱᱮᱫ ᱠᱷᱟᱱ, ᱱᱚᱣᱟ ᱫᱚ ᱟᱵᱚᱣᱟᱜ ᱠᱟᱱᱟ᱾ ᱢᱤᱫᱴᱮᱡ ᱫᱤᱠᱩ ᱵᱟᱭ ᱢᱮᱱ ᱫᱟᱲᱮᱭᱟᱜᱼᱟ, ᱱᱚᱣᱟ ᱫᱚ ᱩᱱᱠᱩ ᱮᱴᱟᱜ ᱦᱚᱲᱟᱜ ᱠᱟᱱᱟ᱾ ᱟᱫᱚ ᱱᱚᱣᱟ ᱫᱚ ᱩᱱᱠᱩ ᱵᱟᱠᱚ ᱡᱟᱹᱥᱛᱤ ᱠᱚ ᱯᱟᱲᱦᱟᱣ ᱢᱟᱠᱚ ᱯᱟᱲᱦᱟᱣ ᱠᱟᱜ ᱜᱮ, ᱢᱮᱱᱠᱷᱟᱱ ᱵᱟᱦᱨᱮ ᱱᱚᱞᱮᱡᱽ ᱫᱚ ᱵᱟᱹᱱᱩᱜ ᱛᱟᱠᱚᱣᱟ, ᱟᱨ ᱱᱩᱠᱩ ᱵᱤᱨᱳᱫᱷ ᱨᱮᱜᱮ ᱢᱮᱱᱟᱜ ᱠᱚᱣᱟ᱾ ᱤᱧ ᱢᱮᱱ ᱠᱮᱭᱟ ᱡᱮ ᱟᱢ ᱱᱚᱣᱟ ᱪᱮᱫᱟᱜ ᱮᱢ ᱵᱤᱨᱳᱫᱷ ᱫᱟ? ᱟᱥᱟᱢ ᱨᱮᱱ ᱵᱟᱠᱚ ᱵᱤᱨᱳᱫᱷ ᱫᱟ, ᱦᱮᱸ, ᱵᱟᱝᱜᱟᱞ ᱨᱮᱱ, ᱩᱲᱤᱥᱥᱟ ᱨᱮᱱ, ᱵᱤᱦᱟᱨ ᱨᱮᱱ ᱵᱟᱠᱚ ᱵᱤᱨᱳᱫᱷ ᱫᱟ, ᱱᱚᱰᱮ ᱥᱟᱱᱛᱟᱞ ᱯᱟᱨᱜᱟᱱᱟ ᱨᱮᱱ ᱜᱮ ᱪᱮᱫᱟᱜ ᱠᱚ ᱵᱤᱨᱳᱫᱷ ᱫᱟ? ᱜᱚᱴᱟ ᱡᱷᱟᱲᱠᱷᱚᱸᱰ ᱨᱮᱱ ᱠᱚ ᱥᱚᱢᱚᱨᱛᱷᱚᱱ᱾ ᱦᱮᱸ, ᱜᱚᱴᱟ ᱡᱷᱟᱲᱠᱷᱚᱸᱰ ᱠᱚ ᱥᱚᱢᱚᱨᱛᱷᱚᱱᱮᱫ ᱠᱟᱱ᱾ ᱱᱤᱛᱚᱜ ᱡᱩᱫᱤ ᱥᱟᱨᱵᱷᱮ ᱦᱩᱭ ᱞᱮᱱ ᱠᱷᱟᱡ, ᱟᱵᱚ ᱫᱚ 99% ᱟᱵᱚᱣᱟᱜ ᱵᱚᱦᱩᱢᱚᱛ ᱦᱤᱡᱩᱜᱼᱟ᱾ ᱟᱪᱪᱷᱟ, ᱚᱱᱟ ᱥᱚᱝᱜᱚᱴᱷᱚᱱ ᱨᱮᱱ ᱜᱮ ᱟᱨᱦᱚᱸ ᱩᱯᱟᱫᱷᱭᱟᱭ ᱢᱮᱱ ᱠᱟᱛᱮ ᱧᱩᱢᱩᱜᱚᱜ ᱠᱟᱱᱟ ᱨᱟᱡᱮᱥ ᱯᱟᱹᱣᱨᱤᱭᱟ᱾ ᱩᱱᱤ ᱫᱚ ᱱᱚᱣᱟᱭ ᱢᱮᱱᱫᱟ ᱡᱮ ᱱᱚᱰᱮ ᱫᱚ ᱩᱲᱤᱥᱥᱟ, ᱯᱚᱥᱪᱤᱢ ᱵᱟᱝᱜᱟᱞ, ᱪᱟᱭᱵᱟᱥᱟ, ᱥᱤᱝᱵᱷᱩᱢ ᱮᱢᱟᱱ ᱠᱷᱚᱡ ᱵᱷᱟᱲᱟ ᱠᱟᱛᱮᱫ ᱦᱚᱲ ᱠᱚ ᱟᱹᱜᱩᱭᱮᱫ ᱠᱚᱣᱟ ᱱᱚᱰᱮ, ᱟᱨ ᱱᱚᱰᱮᱱᱟᱜ ᱥᱚᱦᱟᱨᱫ ᱵᱷᱟᱭᱪᱟᱨᱟ, ᱟᱯᱥᱤ ᱵᱷᱟᱭᱪᱟᱨᱟ ᱱᱚᱣᱟ ᱵᱤᱜᱽᱲᱟᱜ ᱠᱟᱱᱟ ᱱᱚᱣᱟᱛᱮ᱾ ᱩᱱᱤ ᱚᱱᱠᱟᱱ ᱠᱟᱛᱷᱟᱭ ᱨᱚᱲ ᱮᱫᱟ᱾ ᱵᱟᱝ, ᱵᱟᱝ, ᱵᱟᱝ᱾ ᱵᱷᱮᱜᱟᱨ ᱫᱚ ᱚᱠᱟ ᱠᱟᱱᱟ? ᱟᱨ ᱵᱷᱟᱲᱟ ᱠᱟᱛᱮ ᱛᱚᱠᱚ ᱟᱹᱜᱩ ᱫᱟᱲᱮᱭᱟᱜᱼᱟ ᱡᱮ ᱟᱞᱮ ᱴᱷᱮᱡ ᱫᱚ ᱥᱟᱱᱛᱟᱲ ᱯᱟᱲᱟ ᱦᱚᱲ ᱫᱚ ᱟᱹᱰᱤ ᱠᱤᱥᱟᱹᱬ ᱜᱮᱭᱟᱞᱮ, ᱴᱟᱠᱟ ᱛᱮ ᱵᱚᱞᱮ ᱜᱟᱹᱰᱤ ᱨᱮ ᱫᱮᱡ ᱠᱟᱛᱮ ᱞᱮ ᱟᱹᱜᱩ ᱫᱟᱲᱮᱭᱟᱠᱚᱣᱟ᱾ ᱵᱷᱟᱲᱟ ᱫᱚ ᱚᱱᱟ ᱠᱚ ᱢᱮᱛᱟᱜᱼᱟ, ᱯᱚᱭᱥᱟ ᱮᱢ ᱠᱟᱛᱮ᱾ ᱯᱚᱭᱥᱟ ᱮᱢ ᱠᱟᱛᱮ ᱛᱚᱵᱮ ᱛᱚ ᱵᱷᱟᱲᱟ ᱫᱚ ᱦᱳ᱾ ᱟᱫᱚ ᱩᱱᱤ ᱚᱠᱟ ᱞᱮᱠᱟ ᱟᱨ ᱥᱚᱦᱟᱨᱫ ᱫᱚ ᱪᱤᱠᱟ ᱛᱮᱠᱚ ᱵᱤᱜᱽᱲᱟᱣ ᱫᱟ? ᱱᱚᱰᱮᱱ ᱠᱚ ᱦᱚᱲ ᱠᱚ ᱵᱤᱜᱽᱲᱟᱣ ᱫᱟ᱾ ᱛᱮᱦᱤᱧ ᱱᱚᱰᱮ ᱟᱵᱚ ᱥᱟᱱᱛᱟᱲ ᱠᱚ ᱛᱟᱞᱟᱨᱮᱢ ᱧᱮᱞ ᱠᱚ ᱠᱷᱟᱡ ᱟᱭᱢᱟ ᱢᱮᱱᱟᱜ ᱠᱚᱣᱟ, ᱡᱟᱦᱮᱨ ᱛᱷᱟᱱ ᱠᱚ ᱵᱟᱹᱜᱤᱭᱮᱫᱟ, ᱢᱟᱹᱡᱷᱤ ᱛᱷᱟᱱ ᱠᱚ ᱵᱟᱹᱜᱤᱭᱮᱫᱟ, ᱮᱱᱮᱡ ᱥᱮᱨᱮᱧ ᱠᱚ ᱵᱟᱹᱜᱤᱭᱮᱫᱟ, ᱨᱩ ᱨᱟᱦᱟ ᱠᱚ ᱡᱩᱫᱟᱹ ᱠᱮᱫ ᱛᱟᱠᱚᱣᱟ᱾ ᱟᱫᱚ ᱚᱠᱟᱴᱷᱮᱡ ᱩᱱᱠᱩ ᱢᱟ ᱱᱤᱛ ᱦᱚᱸ ᱛᱩᱢᱫᱟᱜ ᱴᱟᱢᱟᱠ ᱛᱮᱠᱚ ᱮᱱᱮᱡ ᱠᱟᱱᱟ᱾ ᱢᱮᱱᱠᱷᱟᱱ ᱟᱵᱚ ᱱᱚᱰᱮᱢ ᱧᱮᱞ ᱞᱮᱠᱚ ᱠᱷᱟᱡ ᱱᱩᱠᱩ ᱫᱚ ᱱᱚᱣᱟ ᱵᱟᱲᱟ ᱫᱤᱱ ᱚᱠᱟ ᱦᱤᱡᱩᱜᱼᱟ ᱡᱤᱥᱩ ᱢᱟᱹᱥᱤᱭᱟᱜ ᱡᱚᱱᱚᱢ ᱫᱤᱱ, ᱱᱩᱭ ᱠᱷᱟᱡ ᱫᱚᱠᱚ ᱵᱷᱟᱭᱞᱟᱱ ᱠᱚ ᱤᱭᱟᱹᱭᱮᱫᱟ, ᱵᱟᱱᱟᱢ ᱫᱟ, ᱰᱷᱚᱞ ᱠᱚ ᱨᱩᱭᱫᱟ, ᱪᱟᱯᱲᱟ ᱰᱷᱚᱞ᱾ ᱵᱟᱯᱞᱟ ᱨᱮ, ᱵᱤᱦᱟᱹ ᱨᱮ, ᱡᱚᱛᱚ ᱨᱮᱜᱮ ᱠᱚ ᱡᱩᱫᱟᱹ ᱠᱮᱫᱟ᱾ ᱢᱮᱱᱠᱷᱟᱱ ᱱᱩᱠᱩ ᱯᱟᱲᱦᱟᱣ ᱞᱮᱠᱷᱟ ᱠᱟᱛᱮ ᱵᱟᱠᱚ ᱵᱩᱡᱷᱟᱹᱣ ᱫᱟᱲᱮᱭᱟᱜ ᱠᱟᱱᱟ ᱥᱟᱱᱛᱟᱞ ᱫᱚ ᱪᱤᱞᱤ ᱠᱚ ᱢᱮᱛᱟ ᱠᱚᱣᱟ᱾ ᱟᱫᱚ ᱩᱱᱤᱭᱟᱜ ᱢᱮᱱ ᱵᱚᱞᱮ ᱥᱚᱦᱟᱨᱫ ᱱᱚᱰᱮ ᱠᱷᱚᱡ ᱵᱤᱜᱽᱲᱟᱹᱜ᱾ ᱥᱚᱦᱟᱨᱫ ᱫᱚ ᱵᱟᱝ ᱵᱤᱜᱽᱲᱟᱹᱜᱼᱟ, ᱵᱤᱜᱽᱲᱟᱹ ᱫᱚ ᱟᱯᱮ ᱱᱚᱣᱟ ᱵᱤᱜᱽᱲᱟᱹᱣ ᱨᱮᱜᱮ ᱢᱮᱱᱟᱜ ᱯᱮᱭᱟ, ᱵᱟᱯᱮ ᱵᱩᱡᱷᱟᱹᱣ ᱫᱟᱲᱮᱭᱟᱜ ᱠᱟᱱᱟ᱾ ᱦᱮᱸ? ᱪᱮᱫᱟᱜ ᱮᱢ ᱵᱤᱨᱳᱫᱟ ᱟᱢ ᱟᱯᱱᱟᱨ ᱵᱷᱟᱥᱟ, ᱟᱯᱱᱟᱨ ᱟᱹᱨᱤᱪᱟᱹᱞᱤ ᱪᱮᱫᱟᱜ ᱮᱢ ᱵᱤᱨᱳᱫᱟ? ᱟᱯᱱᱟᱨ ᱡᱟᱦᱮᱨ ᱛᱷᱟᱱ ᱢᱟᱹᱡᱷᱤ ᱛᱷᱟᱱ ᱪᱮᱫᱟᱜ ᱮᱢ ᱵᱤᱨᱳᱫᱟ? ᱟᱫᱚ ᱥᱳᱦᱟᱨᱫᱚ ᱵᱤᱜᱟᱲ ᱫᱚ ᱚᱠᱚᱭ ᱵᱤᱜᱽᱲᱟᱣ ᱫᱟ? ᱟᱞᱮ ᱞᱮ ᱢᱟᱝ ᱫᱟ, ᱟᱯᱮ ᱡᱩᱫᱟᱹᱱᱟᱜ ᱢᱟᱝ ᱡᱚᱝ ᱯᱮ᱾ ᱟᱯᱮ ᱚᱠᱟᱴᱟᱜ ᱞᱤᱯᱤ ᱠᱷᱚᱡᱽ ᱠᱟᱱᱟ, ᱠᱷᱚᱡᱽ ᱯᱮ᱾ ᱟᱯᱮ ᱱᱚᱰᱮ ᱫᱷᱚᱨᱚᱢ ᱯᱮ ᱵᱟᱹᱜᱤᱭᱮᱫᱟ, ᱥᱚᱢᱟᱡᱽ ᱯᱮ ᱵᱟᱹᱜᱤᱭᱮᱫᱟ᱾ ᱟᱯᱮᱭᱟᱜ ᱢᱤᱫᱴᱮᱱ ᱚᱠᱟᱴᱟᱜ ᱫᱷᱚᱨᱚᱢ ᱨᱮ ᱯᱮ, ᱟᱯᱮᱭᱟᱜ ᱪᱮᱫ ᱵᱷᱟᱥᱟ ᱢᱮᱱᱟᱜᱼᱟ, ᱵᱷᱟᱥᱟ ᱚᱱᱟ ᱨᱮ ᱟᱯᱮ ᱟᱵᱤᱥᱠᱟᱨ ᱯᱮ᱾ ᱚᱠᱟ ᱫᱚ ᱵᱤᱜᱽᱜᱟᱱᱤᱠ ᱛᱮ ᱟᱯᱮᱭᱟᱜ ᱫᱚ ᱡᱮᱢᱚᱱ ᱦᱩᱭᱩᱜ᱾ ᱟᱞᱮ ᱢᱟ ᱯᱨᱟᱠᱨᱤᱛᱤᱠ ᱯᱩᱡᱟᱹ ᱠᱟᱱᱟᱞᱮ, ᱯᱨᱟᱠᱨᱤᱛᱤᱠ ᱟᱞᱮᱭᱟᱜ ᱫᱚ ᱵᱷᱟᱥᱟ ᱦᱩᱭ ᱫᱟᱲᱮᱭᱟᱜᱼᱟ, ᱢᱮᱱᱠᱷᱟᱱ ᱟᱯᱮ ᱫᱚ ᱵᱤᱜᱽᱜᱟᱱᱤᱠ ᱠᱟᱱᱟ ᱯᱮ᱾ ᱟᱫᱚ ᱵᱤᱜᱽᱜᱟᱱᱤᱠ ᱵᱷᱟᱥᱟ ᱩᱰᱩᱠ ᱛᱟᱯᱮ, ᱚᱱᱟ ᱨᱮ ᱡᱟᱦᱟᱱᱟᱜ ᱟᱞᱮᱭᱟᱜ ᱵᱤᱨᱳᱫᱷ ᱵᱟᱝ ᱦᱩᱭᱩᱜᱼᱟ᱾ ᱪᱮᱫ ᱯᱮ ᱪᱤᱠᱟᱹᱭᱟ, ᱵᱟᱯᱮ ᱪᱤᱠᱟᱹᱭᱟ, ᱢᱮᱱᱠᱷᱟᱱ ᱟᱞᱮ ᱚᱠᱟᱴᱟᱜ ᱞᱮ ᱪᱤᱠᱟᱹᱭᱮᱫᱟ, ᱚᱠᱟᱴᱟᱜ ᱫᱚ ᱵᱷᱟᱨᱚᱛ ᱨᱮᱭᱟᱜ ᱥᱚᱝᱵᱤᱫᱷᱟᱱ ᱨᱮ ᱚᱞ ᱪᱩᱠᱟᱹᱣ ᱮᱱᱟ, ᱚᱞ ᱪᱤᱠᱤ ᱛᱮ, ᱦᱮᱸ, ᱯᱩᱛᱷᱤ ᱠᱚ ᱪᱷᱟᱯᱟᱭᱮᱱᱟ, ᱟᱭᱢᱟ ᱚᱱᱠᱟᱱᱟᱜ, ᱟᱭᱢᱟ ᱟᱭᱢᱟ ᱟᱵᱚᱨᱮᱱ ᱞᱮᱠᱷᱚᱠ ᱢᱮᱱᱟᱜ ᱠᱚᱣᱟ, ᱩᱱᱠᱩ ᱠᱚ ᱚᱠᱟ ᱫᱚ ᱟᱵᱚᱣᱟᱜ ᱪᱮᱫ ᱠᱚ ᱢᱮᱛᱟᱜ ᱠᱟᱱᱟ, ᱵᱟᱠᱥᱤᱥ ᱠᱮᱫ ᱠᱚ ᱮᱢᱟᱫ ᱠᱚᱣᱟ, ᱦᱮᱸ, ᱱᱚᱣᱟ ᱟᱸᱜᱚᱪ ᱮᱱᱟ᱾ ᱱᱤᱛ ᱢᱟ ᱟᱵᱚᱣᱟᱜ ᱴᱟᱠᱟ ᱯᱚᱭᱥᱟ ᱨᱮᱦᱚᱸ ᱟᱵᱚᱣᱟᱜ ᱞᱤᱯᱤ ᱱᱤᱛ ᱢᱟ ᱨᱟᱠᱟᱵᱚᱜ ᱨᱮᱭᱟᱜ ᱠᱟᱛᱷᱟ ᱦᱩᱭ ᱠᱟᱱᱟ᱾ ᱟᱫᱚ ᱱᱩᱠᱩ ᱫᱚ ᱵᱤᱜᱽᱲᱟᱹ ᱨᱮ ᱪᱮᱫ, ᱱᱩᱠᱩ ᱫᱚ ᱥᱟᱱᱛᱟᱲ ᱵᱟᱝ ᱠᱟᱱᱟ, ᱱᱩᱠᱩ ᱵᱚᱛᱚᱨ ᱢᱮᱱᱟᱜ ᱛᱟᱠᱚᱣᱟ᱾ ᱱᱤᱛᱚᱜ ᱱᱚᱣᱟ ᱦᱩᱭᱩᱜ ᱠᱟᱱᱟ, ᱱᱤᱛᱚᱜ ᱫᱚ ᱨᱤᱡᱟᱨᱵᱷ ᱥᱤᱴ ᱠᱷᱚᱱ ᱠᱚ ᱞᱟᱹᱲᱦᱟᱹᱭ ᱠᱟᱱᱟ ᱛᱚ, ᱟᱨ ᱱᱩᱠᱩ ᱪᱷᱟᱛᱨᱚ ᱪᱷᱟᱛᱨᱤ ᱠᱚ ᱞᱮᱠᱟ ᱫᱚ ᱟᱹᱫᱤᱵᱟᱹᱥᱤ ᱦᱳᱥᱴᱮᱞ ᱨᱮ ᱛᱟᱦᱮᱸ ᱠᱟᱛᱮ ᱠᱚ ᱯᱟᱲᱦᱟᱜ ᱠᱟᱱᱟ᱾ ᱱᱩᱠᱩ ᱫᱚ ᱚᱸᱰᱮ ᱛᱟᱦᱮᱱ ᱢᱟ, ᱱᱩᱠᱩ ᱟᱞᱯ ᱥᱚᱝᱠᱷᱭᱟᱠ ᱠᱟᱱᱟ ᱠᱚ᱾ ᱟᱪᱪᱷᱟ᱾ ᱱᱩᱠᱩ ᱫᱚ ᱟᱞᱯ ᱥᱚᱝᱠᱷᱭᱟᱠ ᱦᱳᱥᱴᱮᱞ ᱢᱮᱱᱟᱜᱼᱟ, ᱚᱸᱰᱮ ᱛᱟᱦᱮᱱ ᱯᱮ᱾ ᱟᱫᱚ ᱱᱤᱛᱚᱜ ᱵᱟᱹᱭ ᱵᱟᱹᱭ ᱛᱮ ᱱᱩᱠᱩ ᱵᱚᱛᱚᱨ ᱡᱟᱱᱟᱢ ᱟᱠᱚ ᱠᱟᱱᱟ, ᱵᱩᱡᱷᱟᱹᱣ? ᱟᱪᱪᱷᱟ, ᱟᱪᱪᱷᱟ᱾ ᱟᱨ ᱱᱤᱛᱚᱜ ᱵᱤᱨᱳᱫᱷ ᱦᱩᱭᱩᱜ ᱜᱮᱭᱟ, ᱟᱯᱮ ᱟᱹᱫᱤᱵᱟᱹᱥᱤ ᱞᱟᱹᱜᱤᱫ ᱡᱩᱫᱟᱹ ᱥᱚᱨᱠᱟᱨ ᱮᱢ ᱠᱟᱜ ᱯᱮᱭᱟ, ᱚᱸᱰᱮ ᱜᱮ ᱛᱟᱦᱮᱱ ᱯᱮ᱾ ᱟᱫᱚ ᱚᱱᱮ ᱠᱚ ᱢᱮᱱᱫᱟ ᱡᱮ ᱢᱤᱫ ᱦᱩᱞ ᱟᱠᱚ ᱵᱚᱞᱮ᱾ ᱚᱠᱟ ᱞᱮᱠᱟᱢ ᱦᱩᱞᱟ? ᱟᱢ ᱚᱠᱟ ᱞᱮᱠᱟᱢ ᱦᱩᱞᱟ? ᱟᱢ ᱟᱞᱮ ᱠᱷᱚᱱ ᱮᱢ ᱠᱚᱢ ᱜᱮᱭᱟ᱾ ᱤᱥᱠᱮ ᱢᱚᱛᱞᱚᱵ ᱦᱟᱸᱰᱮ ᱨᱳᱢᱟᱱ ᱠᱷᱚᱱ ᱠᱚ ᱦᱤᱡᱩᱜᱼᱟ ᱵᱚᱞᱮ ᱞᱟᱹᱲᱦᱟᱹᱭ ᱞᱟᱹᱜᱤᱫ, ᱯᱷᱩᱡᱤ ᱠᱚ ᱠᱩᱞ ᱠᱚᱣᱟ, ᱚᱱᱟ ᱛᱮᱢ ᱦᱩᱞᱟ? ᱟᱯᱮ ᱛᱤᱱ ᱯᱟᱨᱥᱮᱱᱴ, ᱟᱞᱮ ᱛᱤᱱᱟᱹᱜ ᱯᱟᱨᱥᱮᱱᱴ ᱢᱮᱱᱟᱜ ᱞᱮᱭᱟ? ᱟᱨ ᱞᱟᱹᱲᱦᱟᱹᱭ ᱨᱮᱭᱟᱜ ᱠᱟᱛᱷᱟ ᱫᱚ ᱚᱠᱚᱭ ᱜᱮ ᱵᱟᱠᱚ ᱞᱟᱹᱭᱟ᱾ ᱦᱩᱞ ᱫᱟᱢ, ᱪᱮᱫ ᱞᱮᱠᱟᱢ ᱦᱩᱞᱟ? ᱠᱚᱞᱚᱢ ᱛᱮ ᱦᱩᱞ ᱢᱮ, ᱠᱟᱹᱱᱩᱱ ᱛᱮᱜᱮ ᱦᱩᱞ ᱦᱩᱭᱩᱜᱼᱟ ᱱᱚᱰᱮ ᱫᱚ᱾ ᱞᱟᱹᱲᱦᱟᱹᱭ ᱛᱮᱢ ᱫᱟᱲᱮᱭᱟᱜᱼᱟ? ᱟᱫᱚ ᱱᱩᱠᱩ ᱫᱚ ᱟᱵᱚ ᱥᱚᱸᱜᱮ ᱵᱟᱝ ᱛᱟᱦᱮᱸ ᱥᱟᱱᱟ, ᱵᱚᱛᱚᱨ ᱢᱮᱱᱟᱜ ᱛᱟᱠᱚᱣᱟ ᱞᱤᱯᱤ ᱦᱮᱡ ᱞᱮᱱᱠᱷᱟᱡ᱾ ᱱᱩᱠᱩ ᱟᱭᱢᱟ ᱠᱚ ᱦᱩᱫᱤᱥ ᱠᱟᱫᱟ, ᱚᱱᱟ ᱛᱮᱠᱚ ᱵᱤᱨᱳᱫᱷ ᱵᱟᱲᱟᱭᱮᱫᱟ᱾ ᱟᱨ ᱵᱤᱨᱳᱫᱷ ᱠᱟᱛᱮ ᱪᱮᱫ ᱦᱚᱸ ᱵᱟᱠᱚ ᱫᱷᱩᱱᱟᱹᱣᱟ, ᱱᱤᱛᱚᱜ ᱫᱚ ᱯᱟᱲᱦᱟᱣ ᱞᱟᱹᱜᱩᱜ ᱜᱮᱭᱟ᱾ ᱟᱪᱪᱷᱟ, ᱱᱩᱠᱩ ᱠᱚ ᱵᱤᱨᱳᱫᱷᱮᱫ ᱠᱟᱱ ᱨᱮᱭᱟᱜ ᱟᱥᱚᱞ ᱚᱡᱮ ᱛᱮ ᱪᱮᱫ ᱦᱩᱭᱩᱜ ᱠᱟᱱᱟ? ᱚᱡᱮ ᱫᱚ ᱱᱚᱣᱟ ᱠᱟᱱᱟ ᱡᱮ ᱱᱩᱠᱩ ᱢᱟᱠᱚ ᱜᱷᱟᱸᱡᱮᱲ ᱜᱮᱭᱟ ᱠᱚ ᱡᱚᱛᱚ ᱦᱚᱲ ᱛᱚ᱾ ᱱᱩᱠᱩ ᱫᱷᱚᱨᱚᱢ ᱠᱚ ᱵᱟᱹᱜᱤᱭᱮᱫᱟ, ᱟᱹᱨᱤᱪᱟᱹᱞᱤ ᱠᱚ ᱵᱟᱹᱜᱤᱭᱮᱫᱟ᱾ ᱟᱨ ᱢᱤᱫᱴᱮᱱ ᱱᱚᱣᱟ ᱠᱟᱦᱚᱸ ᱵᱩᱡᱷᱟᱹᱣ ᱢᱮ, ᱫᱤᱥᱚᱢ ᱨᱮ ᱢᱤᱫᱴᱮᱱ ᱠᱚ ᱢᱮᱱ ᱠᱟᱫᱟ, ᱡᱟᱦᱟᱸᱭ ᱡᱟᱹᱛᱤ ᱡᱩᱫᱤᱢ ᱟᱫᱮ ᱠᱷᱟᱡ, ᱩᱱᱤᱭᱟᱜ ᱫᱚ ᱢᱤᱫᱴᱮᱱ ᱫᱷᱚᱨᱚᱢ ᱵᱚᱫᱚᱞ ᱛᱟᱭ ᱢᱮ, ᱠᱟᱞᱪᱟᱨ ᱵᱚᱫᱚᱞ ᱛᱟᱭ ᱢᱮ, ᱦᱮᱸ, ᱯᱩᱡᱟᱹ ᱯᱚᱫᱷᱟᱛᱤ ᱤᱭᱟᱹ ᱛᱟᱭ ᱢᱮ᱾ ᱟᱫᱚ ᱱᱩᱠᱩ ᱫᱚ ᱟᱫᱚ ᱟᱹᱨᱤᱪᱟᱹᱞᱤ ᱠᱚ ᱵᱟᱹᱜᱤᱭᱮᱫᱟ᱾ ᱱᱩᱠᱩᱣᱟᱜ ᱧᱮᱞ ᱠᱷᱟᱡ ᱵᱟᱯᱞᱟ, ᱵᱤᱦᱟᱹ, ᱜᱚᱡᱚᱜ ᱠᱷᱚᱡ, ᱢᱟᱱᱮ ᱡᱚᱱᱚᱢ ᱠᱷᱚᱱ ᱜᱚᱡᱚᱜ ᱫᱷᱟᱹᱵᱤᱡ ᱱᱩᱠᱩᱣᱟᱜ ᱨᱤᱛᱤ ᱨᱮᱣᱟᱡᱽ ᱡᱚᱛᱚ ᱠᱚ ᱵᱚᱫᱚᱞ ᱠᱮᱫᱟ᱾ ᱮᱱᱮᱡ ᱨᱮ, ᱥᱮᱨᱮᱧ ᱨᱮ, ᱨᱩ ᱨᱟᱦᱟ ᱨᱮ ᱡᱚᱛᱚ ᱠᱚ ᱵᱚᱫᱚᱞ ᱠᱮᱫᱟ᱾ ᱮᱠᱮᱱ ᱥᱟᱱᱛᱟᱞᱤ ᱵᱷᱟᱥᱟ ᱛᱮᱠᱚ ᱨᱚᱲ ᱮᱫᱟ᱾ ᱟᱨ ᱥᱚᱢᱚᱭ ᱥᱚᱢᱚᱭ ᱨᱮ ᱱᱤᱛ ᱦᱟᱸᱜ 30 ᱡᱩᱱ ᱛᱤᱭᱳᱜᱚᱜᱼᱟ, ᱩᱱ ᱡᱚᱠᱷᱟᱡ ᱫᱚ ᱯᱟᱹᱧᱪᱤ ᱯᱟᱲᱦᱟᱲ ᱛᱮᱠᱚ ᱰᱮᱸᱜᱟᱜᱼᱟ᱾ ᱟᱫᱚ ᱟᱞᱮ ᱠᱚ ᱢᱮᱱᱟ, ᱟᱞᱮ ᱦᱚᱸᱞᱮ ᱥᱟᱱᱛᱟᱞ ᱠᱟᱱ ᱜᱮᱭᱟ᱾ ᱟᱨᱮ, ᱟᱢ 1975 ᱨᱮᱭᱟᱜ ᱟᱢ ᱚᱫᱷᱭᱟᱫᱮᱥ ᱯᱟᱲᱦᱟᱣ ᱢᱮ, ᱵᱷᱟᱨᱚᱛ ᱥᱚᱨᱠᱟᱨᱟᱜ ᱩᱱᱤ ᱚᱫᱷᱭᱟᱫᱮᱥ ᱮ ᱡᱟᱹᱨᱤ ᱟᱠᱟᱫ, ᱡᱟᱦᱟᱸᱭ ᱫᱷᱚᱨᱚᱢ ᱠᱚ ᱵᱚᱫᱚᱞ ᱠᱮᱫᱟ, ᱩᱱᱠᱩ ᱫᱚ ᱟᱹᱫᱤᱵᱟᱹᱥᱤ ᱠᱚ ᱵᱟᱝ ᱠᱟᱱᱟ᱾ ᱦᱮᱸ, ᱠᱮᱨᱟᱞ ᱥᱚᱨᱠᱟᱨ ᱵᱚᱱᱟᱢ ᱪᱚᱱᱫᱨᱚ ᱢᱳᱦᱚᱱ, ᱱᱩᱠᱤᱱᱟᱜ ᱟᱢ ᱥᱩᱯᱨᱤᱢ ᱠᱳᱨᱴ ᱨᱮ ᱡᱟᱡᱽᱢᱮᱱᱴ ᱧᱮᱞ ᱢᱮ, ᱡᱟᱦᱟᱸᱭ ᱫᱷᱚᱨᱚᱢᱮ ᱵᱟᱹᱜᱤᱭᱮᱫᱟ, ᱟᱭᱟᱜ ᱟᱹᱨᱤᱪᱟᱹᱞᱤ ᱵᱟᱹᱜᱤᱭᱮᱫᱟ, ᱩᱱᱤ ᱫᱚ ᱟᱹᱫᱤᱵᱟᱹᱥᱤ ᱵᱟᱭ ᱦᱩᱭᱩᱜᱼᱟ᱾ ᱱᱚᱣᱟ ᱠᱚ ᱥᱟᱱᱟᱢ ᱠᱚ ᱵᱟᱲᱟᱭ ᱜᱮᱭᱟ, ᱵᱚᱛᱚᱨᱚᱜ ᱠᱟᱱᱟ ᱠᱚ᱾ ᱱᱤᱛᱚᱜ ᱱᱩᱠᱩᱣᱟᱜ ᱟᱠᱚᱣᱟᱜ ᱫᱟᱹᱞ ᱵᱟᱝ ᱜᱟᱞᱟᱜ ᱠᱟᱱ ᱛᱮᱠᱚ ᱡᱟᱹᱨ ᱜᱟᱸᱰᱟ ᱠᱟᱱ ᱜᱮᱭᱟ ᱠᱚ, ᱥᱮ ᱢᱤᱫ ᱜᱟᱸᱰᱟ ᱦᱚᱸ ᱵᱟᱠᱚ ᱦᱩᱭᱩᱜᱼᱟ᱾ ᱱᱩᱠᱩ ᱜᱮᱠᱚ ᱱᱤᱛ ᱠᱚ ᱵᱤᱨᱳᱫᱷ ᱵᱟᱲᱟᱭᱮᱫᱟ, ᱟᱨ ᱵᱤᱨᱳᱫᱷ ᱠᱟᱛᱮ ᱪᱮᱫ ᱦᱚᱸ ᱵᱟᱠᱚ ᱫᱷᱩᱱᱟᱹᱣ ᱫᱟᱲᱮᱭᱟᱜᱼᱟ᱾ ᱟᱪᱪᱷᱟ, ᱟᱵᱟᱨ ᱚᱱᱟ ᱥᱚᱝᱜᱚᱴᱷᱚᱱ ᱨᱮᱱ ᱜᱮ ᱢᱤᱫᱴᱮᱡ ᱠᱚᱥᱟ ᱚᱫᱷᱭᱚᱠᱥ ᱠᱟᱱᱟᱭ, ᱨᱮᱥᱢᱤ ᱢᱟᱨᱟᱱᱰᱤ᱾ ᱩᱱᱤᱭ ᱢᱮᱱᱫᱟ ᱡᱮ ᱟᱹᱰᱤ ᱫᱤᱱ ᱠᱷᱚᱱ ᱚᱸᱰᱮ ᱫᱚ ᱫᱮᱵᱽᱱᱟᱜᱽᱨᱤ ᱛᱮᱜᱮ ᱯᱨᱚᱛᱷᱚᱢ ᱠᱷᱚᱱ ᱥᱟᱱᱛᱟᱞᱤ ᱵᱷᱟᱥᱟ ᱚᱞ ᱦᱮᱡ ᱟᱠᱟᱱᱟ ᱟᱨ ᱱᱚᱣᱟ ᱛᱮᱜᱮ ᱯᱟᱲᱦᱟᱣ ᱦᱮᱡ ᱟᱠᱟᱱᱟ, ᱚᱱᱟᱛᱮ ᱱᱚᱣᱟ ᱜᱮ ᱦᱩᱭᱩᱜ ᱡᱟᱹᱨᱩᱲ ᱠᱟᱱᱟ, ᱱᱚᱣᱟ ᱠᱷᱚᱱ ᱤᱭᱟᱹ ᱫᱚ ᱵᱟᱝ, ᱮᱴᱟᱜ ᱫᱚ ᱵᱟᱝ᱾ ᱟᱫᱚ ᱟᱸᱡᱚᱢ ᱤᱧ ᱞᱟᱹᱭᱟᱢ ᱠᱟᱱᱟ᱾ ᱦᱮᱸ᱾ ᱚᱱᱠᱟ ᱠᱷᱟᱡ ᱟᱹᱰᱤ ᱫᱤᱱ ᱠᱷᱚᱡ, ᱢᱚᱛᱞᱚᱵ ᱚᱱᱠᱟ ᱠᱷᱚᱱ ᱟᱹᱰᱤ ᱫᱤᱱ ᱠᱷᱚᱡ, ᱟᱵᱚ ᱢᱟ ᱟᱹᱰᱤ ᱫᱤᱱ ᱠᱷᱚᱱ ᱵᱤᱦᱟᱨ ᱜᱮ ᱛᱟᱦᱮᱸ ᱠᱟᱱ ᱫᱚ, ᱡᱷᱟᱲᱠᱷᱚᱸᱰ ᱵᱚᱫᱚᱞᱚᱜ ᱨᱮᱭᱟᱜ ᱪᱮᱫ ᱛᱟᱦᱮᱸ ᱠᱟᱱᱟ? ᱟᱹᱰᱤ ᱫᱤᱱ ᱠᱷᱚᱱ ᱵᱚᱱ ᱦᱮᱡ ᱠᱟᱱᱟ, ᱵᱤᱦᱟᱨ ᱜᱮᱵᱚᱱ ᱛᱟᱦᱮᱱᱟ᱾ ᱦᱮᱸ? ᱟᱨ ᱚᱱᱠᱟ ᱜᱮ ᱤᱧ ᱢᱮᱱ ᱠᱮᱭᱟ ᱡᱮ ᱚᱞ ᱪᱤᱠᱤ, ᱟᱵᱚ ᱫᱚ ᱟᱵᱚᱣᱟᱜ ᱵᱷᱟᱥᱟ ᱵᱟᱝ ᱛᱟᱦᱮᱸ ᱠᱟᱱᱟ, ᱟᱵᱚᱣᱟᱜ ᱞᱤᱯᱤ ᱵᱟᱝ ᱛᱟᱦᱮᱸ, ᱢᱟᱱᱮ ᱵᱷᱟᱥᱟ ᱢᱟ ᱛᱟᱦᱮᱸ ᱠᱟᱱ ᱜᱮᱭᱟ, ᱟᱹᱰᱤ ᱫᱤᱱ ᱠᱷᱚᱱ ᱜᱮ ᱨᱚᱲ ᱫᱟᱵᱚᱱ, ᱞᱤᱯᱤ ᱵᱟᱝ, ᱞᱤᱯᱤ ᱨᱮᱭᱟᱜ ᱟᱵᱤᱥᱠᱟᱨ ᱦᱩᱭᱱᱟ, ᱟᱸᱜᱚᱪ ᱠᱮᱫᱟ ᱵᱚᱱ᱾ ᱟᱫᱚ ᱤᱧ ᱱᱚᱣᱟ ᱢᱤᱫᱴᱮᱡ ᱩᱫᱟᱦᱚᱨᱚᱱ ᱤᱧ ᱮᱢ ᱠᱚᱜᱼᱟ, ᱡᱮᱧ ᱢᱮᱱ ᱠᱮᱭᱟ, ᱟᱢ ᱫᱚ ᱢᱤᱫᱴᱮᱡ ᱨᱮᱸᱜᱮᱡ ᱦᱚᱲ ᱠᱟᱱᱟᱢ, ᱴᱩᱣᱟᱹᱨ ᱦᱚᱯᱚᱱ ᱞᱮᱠᱟ ᱟᱢ ᱫᱚ᱾ ᱟᱫᱚ ᱡᱟᱦᱟᱸᱭ ᱦᱚᱲ ᱢᱮᱛᱟᱫ ᱢᱮᱭᱟ, "ᱦᱮᱫᱟᱭᱟ, ᱤᱧᱟᱹᱜ ᱰᱷᱟᱵᱟ ᱨᱮ ᱛᱟᱦᱮᱱ ᱢᱮ", ᱛᱤᱱᱟᱹᱜ ᱫᱟᱨᱮ ᱵᱩᱴᱟᱹ ᱨᱮ ᱫᱟᱜᱟᱭ ᱪᱤᱠᱟᱹᱭᱟᱭ, ᱟᱫᱚ ᱤᱧᱟᱹᱜ ᱰᱷᱟᱵᱟ ᱨᱮ ᱛᱟᱦᱮᱱ ᱢᱮ᱾ ᱟᱫᱚ ᱡᱩᱫᱤ ᱟᱢ ᱞᱟᱹᱜᱤᱫ ᱢᱤᱫᱴᱮᱡ ᱚᱲᱟᱜ ᱡᱩᱫᱟᱹ ᱨᱮᱢ ᱵᱮᱱᱟᱣ ᱠᱮᱫ ᱠᱷᱟᱡ, ᱢᱚᱡᱽ ᱮᱢ ᱵᱮᱱᱟᱣ ᱛᱮᱭᱟᱨ ᱠᱮᱫ ᱠᱷᱟᱡ, ᱟᱢ ᱫᱚ ᱟᱢᱟᱜ ᱚᱲᱟᱜ ᱛᱮᱢ ᱪᱟᱞᱟᱜᱼᱟ ᱥᱮ ᱚᱱᱟ ᱰᱷᱟᱵᱟ ᱨᱮᱜᱮᱢ ᱛᱟᱦᱮᱱᱟ, ᱥᱮ ᱟᱢᱨᱮᱱ ᱵᱚᱝᱥᱚ ᱦᱚᱸ ᱚᱱᱟ ᱰᱷᱟᱵᱟ ᱨᱮᱠᱚ ᱛᱟᱦᱮᱱᱟᱠᱚ? ᱤᱧ ᱫᱚ ᱱᱚᱣᱟ ᱢᱮᱱ ᱠᱟᱱ ᱛᱤᱧᱟᱹ᱾ ᱟᱫᱚ ᱱᱤᱛᱚᱜ ᱟᱢᱟᱜ ᱵᱷᱟᱥᱟ ᱵᱮᱱᱟᱣ ᱮᱱᱟ, ᱟᱢᱟᱜ ᱞᱤᱯᱤ ᱦᱩᱭᱮᱱ ᱛᱟᱢᱟ, ᱟᱢᱟᱜ ᱚᱸᱰᱮ ᱛᱟᱦᱮᱱ ᱢᱮ, ᱟᱢᱟᱜ ᱚᱲᱟᱜ ᱵᱮᱱᱟᱣ ᱮᱱᱟ, ᱟᱢᱟᱜ ᱚᱲᱟᱜ ᱨᱮ ᱛᱟᱦᱮᱱ ᱢᱮ᱾ ᱟᱫᱚ ᱩᱱ ᱦᱤᱞᱳᱜᱟᱜ ᱠᱟᱛᱷᱟ ᱱᱚᱣᱟ ᱧᱮᱞ ᱢᱮ, ᱡᱮ ᱱᱟᱸᱰᱮ ᱫᱚ ᱚᱞᱪᱤᱠᱤ ᱦᱩᱞ ᱵᱟᱹᱭᱥᱤ ᱠᱚ ᱤᱭᱟᱹᱭᱮᱫᱟ, ᱟᱨ ᱥᱮᱢᱞᱮᱫ ᱠᱚ ᱦᱩᱭ ᱦᱚᱪᱚᱭᱮᱫᱟ, ᱟᱨ ᱱᱩᱠᱩ ᱫᱚ ᱚᱱᱟ ᱵᱤᱨᱳᱫᱷ ᱨᱮᱭᱟᱜ᱾ ᱛᱚᱵᱮ ᱱᱩᱠᱩ ᱫᱚ ᱱᱚᱣᱟ ᱢᱚᱡᱽ ᱠᱟᱹᱢᱤ ᱥᱮ ᱵᱷᱟᱹᱜᱤ ᱠᱟᱹᱢᱤ ᱠᱟᱱ ᱛᱟᱠᱚᱣᱟ ᱥᱮ ᱵᱟᱹᱲᱤᱡᱟᱜ ᱠᱟᱱᱟ? ᱱᱚᱣᱟ ᱫᱚ ᱢᱚᱡᱽ ᱠᱟᱹᱢᱤ ᱫᱚ ᱵᱟᱝ ᱠᱟᱱ ᱛᱟᱠᱚᱣᱟ, ᱱᱚᱣᱟ ᱫᱚ ᱵᱟᱹᱲᱤᱡ ᱠᱟᱹᱢᱤ ᱠᱟᱱ ᱛᱟᱠᱚ ᱜᱮᱭᱟ᱾ ᱥᱟᱯᱷᱟ ᱛᱮ ᱱᱚᱣᱟ ᱫᱚ ᱵᱟᱲᱟᱭᱚᱜ ᱠᱟᱱᱟ᱾ ᱪᱮᱫᱟᱜ ᱯᱮ ᱵᱤᱨᱳᱫᱷᱟ? ᱢᱤᱫ ᱦᱚᱲ ᱵᱤᱨᱳᱫᱷᱟ᱾ ᱟᱨᱮ, ᱪᱷᱟᱯᱟᱭᱮᱱᱟ ᱯᱩᱛᱷᱤ, ᱦᱮᱸ? ᱵᱟᱝᱜᱟᱞ ᱠᱚ ᱯᱟᱲᱦᱟᱜ ᱠᱟᱱᱟ, ᱡᱚᱛᱚ ᱰᱟᱠᱛᱚᱨ ᱠᱚ ᱵᱮᱱᱟᱜᱼᱟ ᱱᱚᱣᱟ ᱚᱞ ᱪᱤᱠᱤ ᱛᱮᱜᱮ, ᱤᱧᱡᱤᱱᱤᱭᱟᱨ ᱠᱚ ᱵᱮᱱᱟᱜᱼᱟ ᱡᱚᱛᱚ᱾ ᱟᱯᱱᱟᱨ ᱵᱷᱟᱥᱟ ᱢᱟ ᱱᱤᱛ ᱢᱟ ᱟᱯᱱᱟᱨ ᱵᱷᱟᱥᱟ ᱠᱷᱚᱱ ᱮᱦᱚᱵ ᱛᱮ ᱢᱩᱪᱟᱹᱫ ᱮᱢ ᱯᱟᱲᱦᱟᱣᱟ᱾ ᱟᱵᱚᱨᱮᱱ ᱜᱤᱫᱽᱨᱟᱹ ᱚᱠᱟ ᱛᱷᱟᱨᱰ ᱰᱤᱵᱷᱤᱡᱚᱱᱚᱜ ᱠᱟᱱ ᱛᱟᱦᱮᱸ ᱠᱚ, ᱱᱤᱛ ᱫᱚ ᱯᱷᱟᱥᱴ ᱰᱤᱵᱷᱤᱡᱚᱱ ᱡᱚᱛᱚ ᱠᱚ ᱦᱩᱭᱩᱜᱼᱟ᱾ ᱢᱤᱫᱴᱮᱡ ᱜᱟᱢ ᱠᱟᱹᱦᱱᱤᱢ ᱞᱟᱹᱭᱟᱭ ᱠᱷᱟᱡ, ᱩᱱᱤ ᱩᱥᱟᱹᱨᱟ ᱛᱮᱭ ᱵᱩᱡᱷᱟᱹᱣᱟ᱾ ᱟᱨ ᱵᱟᱠᱷᱟᱱ ᱩᱱᱤ ᱫᱚ ᱦᱤᱱᱫᱤᱭ ᱪᱮᱫᱟ, ᱛᱟᱨᱯᱚᱨᱮ ᱥᱟᱱᱛᱟᱞᱤ, ᱥᱟᱱᱛᱟᱞᱤ ᱢᱟ ᱵᱟᱲᱟᱭ ᱜᱮ ᱡᱚᱱᱚᱢ ᱵᱷᱟᱥᱟ᱾ ᱟᱵᱚ ᱛᱤᱱᱟᱹᱜ ᱵᱚᱱ ᱛᱟᱭᱚᱢᱚᱜ ᱠᱟᱱᱟ᱾ ᱟᱪᱪᱷᱟ᱾ ᱛᱚᱵᱮ ᱟᱹᱰᱤ ᱟᱹᱰᱤ ᱥᱟᱨᱦᱟᱣ, ᱟᱢ ᱱᱚᱣᱟ ᱪᱮᱱᱮᱞ ᱨᱮ ᱱᱚᱣᱟ ᱠᱟᱛᱷᱟ ᱞᱟᱹᱭ ᱞᱟᱹᱜᱤᱫ ᱥᱚᱢᱚᱭᱮᱢ ᱮᱢ ᱮᱱᱟ᱾ ᱛᱚᱵᱮ ᱱᱚᱣᱟ ᱪᱮᱱᱮᱞ ᱥᱮᱫ ᱠᱷᱚᱱ ᱟᱹᱰᱤ ᱟᱹᱰᱤ ᱥᱟᱨᱦᱟᱣ᱾ ᱢᱟ ᱛᱮᱦᱮᱧᱟᱜ ᱟᱞᱟᱝᱟᱜ ᱜᱟᱞᱢᱟᱨᱟᱣ ᱫᱚ ᱱᱚᱰᱮ ᱦᱟᱹᱵᱤᱡ ᱜᱮ᱾ ᱢᱟ ᱡᱚᱦᱟᱨ᱾ ᱢᱟ ᱡᱚᱦᱟᱨ᱾